ᱡᱟᱦᱟᱸ ᱫᱚ ᱟᱵᱚᱣᱟᱜ ᱡᱩᱢᱤ ᱜᱮ ᱟᱵᱚ ᱠᱚ ᱨᱮᱡ ᱮᱫ ᱵᱚᱱᱟ᱾ ᱛᱟᱦᱞᱮ ᱟᱵᱚ ᱠᱚ ᱨᱮᱡ ᱮᱫ ᱵᱚᱱᱟ ᱟᱵᱚᱣᱟᱜ ᱡᱩᱢᱤ, ᱱᱚᱣᱟ ᱠᱚ ᱠᱷᱚᱡ ᱪᱤᱠᱟ ᱛᱮᱵᱚᱱ ᱵᱟᱧᱪᱟᱜᱼᱟ? ᱡᱚᱦᱟᱨ, ᱤᱧ ᱜᱮ ᱵᱷᱤᱢ ᱥᱚᱨᱮᱱ ᱟᱨ ᱤᱧ ᱥᱟᱞᱟᱜ ᱛᱮ ᱢᱮᱱᱟᱜ ᱯᱮᱭᱟ ᱟᱯᱮ ᱦᱚᱸ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱨᱮ᱾ ᱱᱤᱭᱟᱹ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱨᱮᱫᱚ ᱟᱵᱚᱣᱟᱜ ᱥᱟᱶᱛᱟ ᱥᱚᱢᱟᱡᱽ ᱪᱤᱠᱟᱛᱮ ᱰᱮᱵᱷᱞᱚᱯᱚᱜᱼᱟ, ᱪᱤᱠᱟᱛᱮ ᱞᱟᱦᱟᱜᱼᱟ ᱟᱨ ᱪᱤᱠᱟᱛᱮ ᱨᱚᱯᱷᱟ ᱨᱩᱣᱟᱹᱲᱚᱜᱼᱟ ᱮᱦᱮᱸᱰᱮ ᱜᱚᱦᱮᱸᱰᱮ ᱟᱵᱚᱣᱟᱜ ᱱᱚᱣᱟ ᱥᱚᱢᱟᱡᱽ, ᱱᱚᱣᱟ ᱠᱚ ᱵᱮᱯᱟᱨ ᱛᱮᱜᱮ ᱤᱧ ᱱᱤᱭᱟᱹ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱨᱮᱫᱚᱧ ᱞᱟᱹᱭᱟ᱾ ᱮᱱᱠᱷᱟᱱ ᱡᱟᱦᱟᱸᱭ ᱯᱮ ᱱᱟᱣᱟ ᱜᱮᱭᱟ, ᱟᱯᱮ ᱫᱟᱭᱟ ᱠᱟᱛᱮ ᱟᱯᱮ ᱥᱟᱵᱥᱠᱨᱟᱭᱤᱵ ᱯᱮ᱾ ᱛᱤᱦᱤᱧᱟᱜ ᱡᱟᱦᱟᱸ ᱵᱷᱤᱰᱤᱭᱳ ᱫᱚ ᱦᱩᱭᱩᱜᱚᱜ ᱠᱟᱱᱟ ᱡᱮ ᱟᱵᱚ ᱫᱚ ᱢᱤᱫ ᱡᱚᱠᱷᱚᱡ ᱚᱱᱠᱟᱱ ᱢᱤᱫᱴᱮᱱ ᱢᱟᱹᱱᱢᱤ ᱵᱚᱱ ᱛᱟᱦᱮᱸ ᱠᱟᱱᱟ ᱡᱟᱦᱟᱸ ᱫᱚ ᱦᱚᱲᱟᱜ ᱡᱚᱢᱤ ᱡᱟᱭᱜᱟ ᱵᱚᱱ ᱫᱚᱠᱷᱚᱞᱮᱫ ᱠᱟᱱ ᱛᱟᱦᱮᱱᱟ᱾ ᱢᱮᱱᱠᱷᱟᱱ ᱥᱤᱪᱩᱭᱮᱥᱚᱱ ᱛᱤᱦᱤᱧ ᱮ ᱵᱚᱫᱚᱞ ᱮᱱᱟ᱾ ᱛᱤᱦᱤᱧ ᱚᱱᱠᱟᱱᱟᱜ ᱵᱚᱱ ᱡᱟᱭᱜᱟ ᱨᱮᱵᱚᱱ ᱪᱟᱞᱟᱜ ᱠᱟᱱᱟ ᱡᱟᱦᱟᱸ ᱫᱚ ᱵᱷᱮᱥᱴ ᱡᱚᱢᱤ ᱦᱮᱱᱟᱜᱼᱟ, ᱚᱸᱰᱮ ᱜᱮᱵᱚᱱ ᱫᱟᱹᱲ ᱤᱫᱤᱭᱮᱫᱟ᱾ ᱟᱨ ᱛᱤᱦᱤᱧ ᱱᱚᱝᱠᱟᱱᱟᱜ ᱥᱤᱪᱩᱭᱮᱥᱚᱱ ᱨᱮᱵᱚᱱ ᱯᱟᱲᱟᱣ ᱠᱟᱱᱟ ᱡᱟᱦᱟᱸ ᱫᱚ ᱟᱵᱚᱣᱟᱜ ᱡᱚᱢᱤ ᱜᱮ ᱟᱵᱚ ᱠᱚ ᱨᱮᱡ ᱮᱫ ᱵᱚᱱᱟ᱾ ᱛᱟᱦᱞᱮ ᱟᱵᱚ ᱠᱚ ᱨᱮᱡ ᱮᱫ ᱵᱚᱱᱟ ᱟᱵᱚᱣᱟᱜ ᱡᱚᱢᱤ, ᱱᱚᱣᱟ ᱠᱚ ᱠᱷᱚᱡ ᱪᱤᱠᱟ ᱛᱮᱵᱚᱱ ᱵᱟᱧᱪᱟᱜᱼᱟ? ᱡᱟᱦᱟᱸ ᱨᱮ ᱵᱟᱠᱚ ᱨᱮᱡ ᱮᱫ ᱯᱮᱭᱟ ᱟᱯᱮ ᱴᱷᱮᱡ, ᱜᱟᱯᱟ ᱠᱚ ᱨᱮᱡ ᱯᱮᱭᱟ, ᱟᱨ ᱵᱟᱝᱠᱷᱟᱡ ᱫᱚ ᱡᱟᱦᱟᱸ ᱛᱤᱥ ᱠᱚ ᱨᱮᱡ ᱯᱮ ᱜᱮᱭᱟ᱾ ᱡᱚᱢᱤ ᱠᱚ ᱨᱮᱡ ᱮᱫ ᱵᱚᱱᱟ, ᱚᱱᱟ ᱥᱚᱸᱜᱮ ᱛᱮ ᱟᱨᱦᱚᱸ ᱟᱵᱚᱣᱟᱜ ᱥᱚᱢᱟᱡᱽ ᱫᱩᱨᱵᱚᱞ ᱠᱚ ᱧᱮᱞ ᱫᱟᱠᱚ, ᱟᱵᱚ ᱞᱟᱸᱜᱟ ᱜᱮᱠᱚ ᱧᱮᱞᱮᱫ ᱵᱚᱱᱟ, ᱟᱵᱚ ᱵᱚᱠᱟ ᱜᱮᱠᱚ ᱧᱮᱞᱮᱫ ᱵᱚᱱᱟ᱾ ᱟᱨ ᱟᱵᱚ ᱥᱤᱥᱴᱮᱢ ᱡᱟᱦᱟᱸ ᱢᱮᱱᱟᱜ ᱛᱟᱵᱚᱱᱟ, ᱚᱱᱟ ᱥᱤᱥᱴᱮᱢ ᱛᱟᱞᱟᱨᱮ ᱵᱟᱹᱱᱩᱜ ᱵᱚᱱᱟ᱾ ᱟᱵᱚᱣᱟᱜ ᱡᱟᱦᱟᱸ ᱫᱚ ᱢᱟᱹᱡᱷᱤ ᱯᱟᱨᱟᱱᱤᱠ ᱥᱤᱥᱴᱮᱢ, ᱢᱟᱱᱮ ᱡᱩᱢᱤᱫ ᱥᱤᱥᱴᱮᱢ ᱢᱮᱱᱟᱜ ᱛᱟᱵᱚᱱᱟ, ᱚᱱᱟ ᱥᱤᱥᱴᱮᱢ ᱨᱮ ᱵᱟᱹᱱᱩᱜ ᱵᱚᱱᱟ᱾ ᱟᱵᱚ ᱫᱚᱵᱚᱱ ᱪᱷᱤᱛᱤᱨ ᱵᱤᱛᱤᱨ ᱟᱠᱟᱱᱟ᱾ ᱚᱱᱟ ᱠᱚᱢᱡᱩᱨᱤ ᱠᱚ ᱧᱮᱞ ᱧᱟᱢᱮᱫ ᱛᱟᱵᱚᱱᱟ᱾ ᱟᱨ ᱚᱱᱟ ᱠᱚᱢᱡᱩᱨᱤ ᱧᱮᱞ ᱠᱟᱛᱮ ᱜᱮ ᱟᱵᱚ ᱠᱩᱲᱤ ᱜᱤᱫᱽᱨᱟᱹ ᱪᱮᱛᱟᱱ ᱨᱮᱦᱚᱸ ᱠᱚ ᱮᱴᱟᱠ ᱫᱟᱠᱚ, ᱢᱟᱱ ᱥᱚᱱᱢᱟᱱ ᱟᱵᱚᱣᱟᱜ ᱠᱚ ᱦᱟᱹᱱᱤᱭ ᱫᱟᱠᱚ᱾ ᱛᱚ ᱱᱚᱣᱟ ᱫᱚ ᱪᱮᱫᱟᱜ ᱠᱚ ᱚᱱᱠᱟᱭᱮᱫᱟ? ᱱᱚᱣᱟ ᱫᱚ ᱞᱳᱠᱟᱞ ᱯᱟᱣᱟᱨ ᱚᱠᱚᱭᱟᱜ ᱛᱤ ᱨᱮ ᱢᱮᱱᱟᱜᱼᱟ, ᱩᱱᱠᱩ ᱜᱮ ᱟᱵᱚᱣᱟᱜ ᱡᱚᱢᱤ ᱡᱟᱭᱜᱟ ᱨᱮᱠᱚ ᱱᱚᱡᱚᱨ ᱫᱟ, ᱟᱵᱚᱣᱟᱜ ᱢᱟᱱ ᱥᱚᱱᱢᱟᱱ ᱪᱮᱛᱟᱱ ᱨᱮᱠᱚ, ᱯᱨᱚᱯᱟᱨᱴᱤ ᱪᱮᱛᱟᱱ ᱨᱮᱠᱚ ᱱᱚᱡᱚᱨ ᱫᱟ᱾ ᱛᱟᱦᱞᱮ ᱱᱚᱣᱟ ᱠᱷᱚᱱ ᱵᱟᱧᱪᱟᱜ ᱞᱟᱹᱜᱤᱫ ᱫᱚ ᱩᱯᱟᱹᱭ ᱫᱚ ᱪᱮᱫ ᱠᱟᱱᱟ? ᱱᱚᱣᱟ ᱠᱷᱚᱱ ᱵᱟᱧᱪᱟᱜ ᱞᱟᱹᱜᱤᱫ ᱩᱯᱟᱹᱭ ᱟᱨ ᱥᱚᱞᱩᱥᱚᱱ ᱞᱮᱠᱟᱛᱮᱧ ᱟᱹᱜᱩ ᱟᱠᱟᱫᱟᱹᱧ ᱟᱨᱤᱧ ᱞᱟᱹᱭᱮᱫ ᱠᱟᱹᱱᱟᱹᱧ, ᱚᱱᱟ ᱫᱚ ᱦᱩᱭᱩᱜᱚᱜ ᱠᱟᱱᱟ ᱞᱳᱠᱟᱞ ᱯᱟᱣᱟᱨ᱾ ᱦᱮᱸ, ᱱᱚᱣᱟ ᱞᱳᱠᱟᱞ ᱯᱟᱣᱟᱨ ᱫᱟᱨᱟᱭ ᱛᱮᱜᱮ ᱡᱟᱦᱟᱸᱭ ᱫᱚ ᱟᱵᱚ ᱡᱚᱢᱤ ᱡᱟᱭᱜᱟ ᱨᱮᱠᱚ ᱮᱴᱟᱜᱮᱫ ᱠᱟᱱ, ᱚᱱᱟ ᱫᱚ ᱞᱳᱠᱟᱞ ᱯᱟᱣᱟᱨ ᱢᱮᱱᱟᱜ ᱛᱟᱠᱚᱣᱟ ᱩᱱᱠᱩᱣᱟᱜ ᱦᱚᱲ ᱪᱮᱛᱟᱱ ᱨᱮᱫᱚ᱾ ᱡᱟᱦᱟᱸ ᱫᱚ ᱟᱵᱚᱣᱟᱜ ᱥᱚᱢᱟᱡᱽ ᱪᱮᱛᱟᱱ ᱨᱮ ᱡᱟᱦᱟᱸ ᱫᱟᱵᱟᱣ ᱥᱮ ᱵᱟᱝ ᱡᱟᱦᱟᱸ ᱵᱟᱹᱲᱤᱡ ᱥᱚᱢᱚᱥᱥᱟ ᱥᱮ ᱵᱟᱹᱲᱤᱡ ᱱᱚᱡᱚᱨ ᱠᱚ ᱫᱚᱦᱚᱭ ᱫᱟᱠᱚ, ᱩᱱᱠᱩ ᱦᱚᱸ ᱞᱳᱠᱟᱞ ᱯᱟᱣᱟᱨ ᱢᱮᱱᱟᱜ ᱛᱟᱠᱚᱣᱟ᱾ ᱦᱩᱭ ᱫᱟᱲᱮᱭᱟᱜᱼᱟ ᱟᱵᱚᱣᱟᱜ ᱠᱚᱢᱡᱩᱨᱤ ᱠᱚ ᱵᱮᱱᱟᱣ ᱠᱟᱜᱼᱟ ᱟᱨ ᱟᱠᱚᱣᱟᱜ ᱞᱳᱠᱟᱞ ᱯᱟᱣᱟᱨ ᱠᱚ ᱵᱮᱱᱟᱣ ᱠᱟᱜᱼᱟ ᱠᱚ᱾ ᱢᱟᱱᱮ ᱟᱢᱟᱜ ᱟᱛᱳ ᱨᱮᱜᱮ ᱯᱟᱥᱮᱡ ᱩᱱᱤᱭᱟᱜ ᱯᱟᱣᱟᱨ ᱢᱮᱱᱟᱜᱼᱟ, ᱩᱱᱤ ᱟᱢᱟᱜ ᱟᱛᱳ ᱨᱮᱱ ᱦᱚᱲ ᱜᱮ ᱩᱱᱤ ᱫᱤᱠᱩ ᱫᱚ ᱯᱟᱥᱮᱡ ᱰᱷᱮᱨ ᱠᱚ ᱥᱟᱯᱳᱨᱴᱮᱭᱟ, ᱚᱱᱠᱟ, ᱚᱱᱟ ᱦᱚᱸ ᱢᱤᱫᱴᱮᱱ ᱞᱳᱠᱟᱞ ᱯᱟᱣᱟᱨ ᱠᱟᱱᱟ᱾ ᱟᱨ ᱦᱚᱭᱛᱳ ᱟᱢᱟᱜ ᱡᱩᱢᱤ ᱫᱚᱠᱷᱚᱞ ᱫᱟ, ᱦᱚᱭᱛᱳ ᱟᱢᱟᱜ ᱡᱩᱢᱤ ᱠᱚ ᱫᱚᱠᱷᱚᱞ ᱮᱫᱟ, ᱚᱱᱟ ᱦᱚᱸ ᱢᱤᱫᱴᱮᱱ ᱞᱳᱠᱟᱞ ᱯᱟᱣᱟᱨ ᱠᱟᱱ ᱛᱟᱭᱟ᱾ ᱪᱮᱫ ᱞᱳᱠᱟᱞ ᱯᱟᱣᱟᱨ ᱢᱮᱱᱟᱜᱼᱟ ᱩᱱᱤᱭᱟᱜ ᱛᱤᱨᱮ? ᱩᱱᱤᱭᱟᱜ ᱛᱤᱨᱮ ᱞᱳᱠᱟᱞ ᱯᱟᱣᱟᱨ ᱦᱮᱱᱟᱜᱼᱟ, ᱦᱚᱭᱛᱳ MLA, MP ᱢᱮᱱᱟᱜ ᱠᱚᱛᱟᱭᱟ, ᱦᱚᱭᱛᱳ ᱣᱟᱨᱰ ᱢᱮᱢᱵᱟᱨ ᱢᱮᱱᱟᱭᱟ ᱩᱱᱤ ᱛᱟᱭᱱᱚᱢ ᱨᱮ, ᱦᱩᱭ ᱫᱟᱲᱮᱭᱟᱜᱼᱟ ᱩᱱᱤ ᱛᱟᱭᱱᱚᱢ ᱨᱮ ᱯᱨᱚᱫᱷᱟᱱ ᱢᱮᱱᱟᱭᱟ, ᱦᱩᱭ ᱫᱟᱲᱮᱭᱟᱜᱼᱟ ᱯᱚᱧᱪᱟᱭᱮᱛ ᱥᱚᱢᱤᱛᱤ ᱢᱮᱱᱟᱭᱟ ᱩᱱᱤ ᱛᱟᱭᱱᱚᱢ ᱨᱮ, ᱦᱩᱭ ᱫᱟᱲᱮᱭᱟᱜᱼᱟ ᱞᱟᱹᱴᱩ ᱞᱟᱹᱴᱩ ᱚᱯᱷᱤᱥᱟᱨ ᱢᱮᱱᱟᱜ ᱠᱚᱣᱟ ᱩᱱᱤ ᱛᱟᱭᱱᱚᱢ ᱨᱮ᱾ ᱛᱚ ᱱᱚᱜᱼᱚᱭ ᱱᱚᱣᱟ ᱠᱚᱫᱚ ᱢᱤᱫᱴᱮᱱ ᱞᱳᱠᱟᱞ ᱯᱟᱣᱟᱨ ᱠᱟᱱᱟ, ᱡᱟᱦᱟᱸ ᱫᱚ ᱢᱤᱫᱴᱮᱱ MLA, ᱩᱱᱤ ᱛᱟᱭᱱᱚᱢ ᱨᱮ ᱟᱹᱰᱤ ᱞᱟᱹᱴᱩ, ᱟᱹᱰᱤ ᱥᱟᱸᱜᱮ ᱦᱚᱲ ᱢᱮᱱᱟᱜ ᱠᱚᱣᱟ᱾ ᱩᱱᱤᱭᱟᱜ ᱠᱟᱛᱷᱟ ᱞᱮᱠᱟᱛᱮ ᱚᱱᱟ ᱵᱞᱚᱠ ᱨᱮᱱ, ᱚᱱᱟ ᱵᱤᱫᱷᱟᱱ ᱥᱚᱵᱷᱟ ᱨᱮᱱ ᱚᱯᱷᱤᱥᱟᱨ ᱠᱚ ᱨᱚᱲ, ᱫᱩᱲᱩᱵ ᱟᱠᱚ, ᱛᱤᱸᱜᱩᱜ ᱟᱠᱚ, ᱩᱱᱤᱭᱟᱜ ᱠᱟᱛᱷᱟ ᱟᱸᱡᱚᱢ ᱛᱮᱠᱚ ᱵᱚᱲᱦᱮᱜ ᱟᱠᱚ᱾ ᱱᱚᱜᱼᱚᱭ ᱢᱤᱫᱴᱮᱱ, ᱚᱱᱟ ᱫᱚ ᱩᱱᱤ MLA ᱣᱟᱜ ᱢᱤᱫᱴᱮᱱ ᱞᱳᱠᱟᱞ ᱯᱟᱣᱟᱨ ᱠᱟᱱᱟ᱾ ᱥᱮ ᱵᱟᱝ ᱡᱟᱦᱟᱸᱭ ᱥᱟᱫᱷᱟᱨᱚᱱ ᱵᱮᱠᱛᱤ, ᱩᱱᱤ ᱟᱢᱟᱜ ᱡᱩᱢᱤᱭ ᱫᱚᱠᱷᱚᱞ ᱫᱟ, ᱥᱮ ᱵᱟᱝ ᱵᱤᱡᱽᱱᱮᱥᱢᱮᱱ ᱟᱢᱟᱜ ᱡᱩᱢᱤᱭ ᱫᱚᱠᱷᱚᱞ ᱫᱟ, ᱛᱟᱦᱚᱞᱮ ᱠᱷᱟᱱ ᱫᱚ ᱩᱱᱤ ᱛᱟᱭᱱᱚᱢ ᱨᱮᱦᱚᱸ ᱚᱯᱷᱤᱥᱟᱨ ᱠᱚ ᱛᱟᱦᱮᱸ ᱫᱟᱲᱮᱭᱟᱜ ᱠᱟᱱᱟ, MLA ᱠᱚ ᱛᱟᱦᱮᱸ ᱫᱟᱲᱮᱭᱟᱜ ᱠᱟᱱᱟ, ᱨᱟᱡᱽᱱᱳᱭᱛᱤᱠ ᱦᱚᱲ ᱥᱮ ᱵᱟᱝ ᱡᱚᱱᱚᱜᱚᱱ ᱠᱚ ᱛᱟᱦᱮᱸ ᱫᱟᱲᱮᱭᱟᱜ ᱠᱟᱱᱟ ᱩᱱᱤ ᱛᱟᱭᱱᱚᱢ ᱨᱮ᱾ ᱚᱱᱟ ᱢᱤᱫᱴᱮᱱ ᱩᱱᱤᱭᱟᱜ ᱞᱳᱠᱟᱞ ᱯᱟᱣᱟᱨ ᱠᱟᱱᱟ᱾ ᱛᱟᱦᱚᱞᱮ ᱠᱷᱟᱱ ᱫᱚ ᱱᱚᱣᱟ ᱞᱳᱠᱟᱞ ᱯᱟᱣᱟᱨ ᱪᱮᱫ ᱠᱟᱱᱟ, ᱚᱱᱟ ᱯᱮ ᱵᱩᱡᱷᱟᱹᱣ ᱠᱮᱫᱟ᱾ ᱛᱚᱵᱮ ᱟᱨᱦᱚᱸ ᱢᱚᱡᱽ ᱧᱚᱜ ᱛᱮᱧ ᱵᱩᱡᱷᱟᱹᱣ ᱦᱚᱪᱚᱭᱮᱫ ᱯᱮᱭᱟ ᱡᱮ ᱞᱳᱠᱟᱞ ᱯᱟᱣᱟᱨ ᱫᱚ ᱟᱨᱦᱚᱸ ᱪᱮᱫ ᱠᱟᱱᱟ᱾ ᱞᱳᱠᱟᱞ ᱯᱟᱣᱟᱨ ᱫᱚ ᱱᱚᱣᱟ ᱠᱚ ᱠᱟᱱᱟ, ᱡᱟᱦᱟᱸ ᱫᱚ ᱟᱛᱳ ᱨᱮ ᱢᱮᱱᱟᱜᱼᱟ ᱞᱳᱠᱟᱞ ᱯᱟᱣᱟᱨ᱾ ᱟᱨ ᱚᱠᱟᱨᱮ ᱢᱮᱱᱟᱜᱼᱟ ᱞᱳᱠᱟᱞ ᱯᱟᱣᱟᱨ? ᱟᱨ ᱞᱳᱠᱟᱞ ᱯᱟᱣᱟᱨ ᱢᱮᱱᱟᱜᱼᱟ ᱯᱚᱧᱪᱟᱭᱮᱛ ᱨᱮ᱾ ᱟᱨ ᱚᱠᱟᱨᱮ ᱢᱮᱱᱟᱜᱼᱟ ᱞᱳᱠᱟᱞ ᱯᱟᱣᱟᱨ? ᱵᱞᱚᱠ ᱨᱮ ᱢᱮᱱᱟᱜᱼᱟ᱾ ᱟᱨ ᱚᱠᱟᱨᱮ ᱢᱮᱱᱟᱜᱼᱟ ᱞᱳᱠᱟᱞ ᱯᱟᱣᱟᱨ? ᱛᱷᱟᱱᱟ ᱨᱮ ᱢᱮᱱᱟᱜᱼᱟ᱾ ᱟᱨ ᱛᱤᱱᱟᱹᱜ ᱫᱷᱟᱹᱵᱤᱡ ᱞᱳᱠᱟᱞ ᱯᱟᱣᱟᱨ ᱢᱮᱱᱟᱜᱼᱟ? ᱰᱤᱥᱴᱨᱤᱠᱴ ᱫᱷᱟᱹᱵᱤᱡ ᱢᱮᱱᱟᱜᱼᱟ᱾ ᱱᱚᱜᱼᱚᱭ ᱱᱤᱭᱟᱹ ᱠᱚᱫᱚ ᱰᱤᱥᱴᱨᱤᱠᱴ ᱫᱷᱟᱹᱵᱤᱡ ᱫᱚ ᱱᱤᱭᱟᱹ ᱫᱚ ᱞᱳᱠᱟᱞ ᱯᱟᱣᱟᱨ ᱮᱢ ᱢᱮᱱ ᱫᱟᱲᱮᱭᱟᱜᱼᱟ᱾ MLA ᱟᱜ ᱢᱤᱫᱴᱮᱱ ᱞᱳᱠᱟᱞ ᱯᱟᱣᱟᱨ, ᱡᱟᱦᱟᱸ ᱫᱚ ᱩᱱᱤ ᱛᱟᱭᱱᱚᱢ ᱨᱮ ᱩᱱᱤᱧ ᱢᱮᱱ ᱠᱤᱫᱟᱹᱧ᱾ ᱛᱟᱦᱚᱞᱮ ᱠᱷᱟᱱ ᱫᱚ ᱱᱩᱠᱩ ᱢᱟ ᱟᱠᱚᱣᱟᱜ ᱞᱳᱠᱟᱞ ᱯᱟᱣᱟᱨ ᱤᱭᱩᱡᱽ ᱠᱟᱛᱮ, ᱵᱮᱵᱚᱦᱟᱨ ᱠᱟᱛᱮ ᱟᱵᱚᱣᱟᱜ ᱡᱤᱱᱤᱥ ᱠᱚ ᱦᱟᱲᱚᱯ ᱫᱟᱠᱚ ᱟᱨ ᱟᱵᱚ ᱛᱤᱦᱤᱧ ᱱᱤᱪᱟᱹᱲ ᱠᱚ ᱩᱫᱩᱜ ᱮᱫ ᱵᱚᱱᱟ, ᱱᱤᱪᱟᱹᱲ ᱠᱚ ᱵᱮᱱᱟᱣᱮᱫ ᱵᱚᱱᱟ ᱠᱚ᱾ ᱟᱨ ᱛᱤᱦᱤᱧ ᱫᱚ ᱟᱵᱚ ᱪᱮᱛᱟᱱ ᱨᱮ ᱢᱤᱫᱴᱮᱱ, ᱢᱟᱱᱮ ᱪᱤᱞᱤ ᱦᱚᱸᱵᱚᱱ ᱵᱟᱝ ᱠᱟᱱᱟ, ᱚᱱᱠᱟᱱ ᱡᱤᱱᱤᱥ ᱟᱵᱚ ᱪᱮᱛᱟᱱ ᱨᱮ ᱛᱤᱦᱤᱧ ᱫᱚ ᱵᱮᱱᱟᱣ ᱟᱠᱟᱱᱟ᱾ ᱛᱟᱦᱚᱞᱮ ᱟᱵᱚ ᱛᱤᱦᱤᱧ ᱪᱮᱠᱟᱛᱮ ᱱᱚᱣᱟ ᱠᱚ ᱥᱚᱢᱚᱥᱥᱟ ᱠᱷᱚᱱ ᱵᱚᱱ ᱵᱟᱧᱪᱟᱜᱼᱟ? ᱳᱭ ᱤᱱᱟᱹᱜᱮ, ᱱᱚᱣᱟ ᱠᱚ ᱥᱚᱢᱚᱥᱥᱟ ᱠᱷᱚᱱ ᱵᱟᱧᱪᱟᱜ ᱞᱟᱹᱜᱤᱫ ᱠᱟᱨᱚᱱ ᱫᱚ ᱚᱱᱟ ᱠᱟᱱ ᱜᱮᱭᱟ, ᱡᱟᱦᱟᱸ ᱫᱚ ᱞᱳᱠᱟᱞ ᱯᱟᱣᱟᱨ᱾ ᱞᱳᱠᱟᱞ ᱯᱟᱣᱟᱨ ᱟᱵᱚ ᱛᱟᱞᱟ ᱨᱮᱦᱚᱸ ᱟᱹᱜᱩᱭ ᱦᱩᱭᱩᱜᱼᱟ᱾ ᱛᱟᱦᱚᱞᱮ ᱞᱳᱠᱟᱞ ᱯᱟᱣᱟᱨ ᱟᱵᱚ ᱛᱟᱞᱟᱨᱮ ᱪᱮᱫ ᱞᱮᱠᱟ ᱛᱮᱵᱚᱱ ᱟᱹᱜᱩᱭᱟ? ᱞᱳᱠᱟᱞ ᱯᱟᱣᱟᱨ ᱫᱚ ᱟᱵᱚ ᱫᱚ ᱱᱚᱝᱠᱟ ᱛᱮᱵᱚᱱ ᱟᱹᱜᱩ ᱫᱟᱲᱮᱭᱟᱜᱼᱟ᱾ ᱫᱷᱚᱨᱟ ᱠᱟᱜ ᱢᱮ, ᱟᱵᱚᱣᱟᱜ ᱢᱤᱫᱴᱮᱱ ᱟᱛᱳ ᱢᱮᱱᱟᱜᱼᱟ, ᱟᱵᱚ ᱫᱚ ᱥᱟᱱᱛᱟᱲ ᱦᱚᱲᱟᱜ ᱠᱟᱛᱷᱟ ᱜᱤᱧ ᱞᱟᱹᱭᱟᱹᱧ, ᱡᱮᱦᱮᱛᱩ ᱥᱟᱱᱛᱟᱲ ᱠᱚᱣᱟᱜ ᱵᱮᱯᱟᱨ ᱛᱮᱜᱮ ᱤᱧ ᱫᱚ ᱱᱤᱭᱟᱹ ᱤᱭᱩᱴᱩᱵᱽ ᱪᱮᱱᱮᱞ ᱨᱮᱫᱚᱧ ᱞᱟᱹᱭᱟᱹᱧ᱾ ᱟᱨ ᱥᱟᱱᱛᱟᱲ ᱠᱚᱣᱟᱜ ᱪᱮᱫ ᱠᱚᱢᱡᱩᱨᱤ ᱢᱮᱱᱟᱜᱼᱟ, ᱪᱤᱠᱟ ᱛᱮᱵᱚᱱ ᱞᱟᱦᱟᱜᱼᱟ, ᱠᱟᱹᱴᱤᱡ ᱠᱷᱚᱱ ᱠᱟᱹᱴᱤᱡᱟᱜ, ᱞᱟᱹᱴᱩ ᱠᱷᱚᱱ ᱞᱟᱹᱴᱩᱣᱟᱜ ᱠᱟᱛᱷᱟᱧ ᱥᱟᱵ ᱨᱟᱠᱟᱵᱟ᱾ ᱛᱟᱦᱚᱞᱮ ᱠᱷᱟᱱ ᱫᱚ ᱟᱵᱚ ᱞᱳᱠᱟᱞ ᱯᱟᱣᱟᱨ ᱪᱤᱠᱟ ᱛᱮᱵᱚᱱ ᱧᱟᱢᱟ? ᱫᱷᱚᱨᱟ ᱠᱟᱜ ᱢᱮ, ᱟᱵᱚ ᱢᱤᱫᱴᱮᱱ ᱟᱛᱳ ᱠᱟᱱ ᱛᱟᱵᱚᱱᱟ, ᱢᱤᱫᱴᱮᱱ ᱟᱛᱳ ᱠᱟᱱ ᱛᱟᱵᱚᱱᱟ᱾ ᱱᱚᱣᱟ ᱟᱛᱳ ᱨᱮᱭᱟᱜ ᱟᱵᱚ ᱡᱚᱛᱚ ᱦᱚᱲ ᱜᱮ ᱢᱤᱫ ᱡᱩᱢᱤᱫ ᱵᱚᱱ ᱛᱟᱦᱮᱱᱟ, ᱡᱚᱛᱚ ᱥᱮᱫ ᱞᱮᱠᱟᱛᱮ ᱡᱩᱢᱤᱫ ᱵᱚᱱ ᱛᱟᱦᱮᱱᱟ, ᱨᱟᱡᱽᱱᱤᱛᱤ ᱥᱮᱫ ᱞᱮᱠᱟ ᱛᱮᱦᱚᱸ ᱡᱩᱢᱤᱫ ᱵᱚᱱ ᱛᱟᱦᱮᱱᱟ᱾ ᱟᱵᱚᱣᱟᱜ ᱡᱟᱦᱟᱸᱭ ᱡᱟᱹᱛ ᱠᱚ, ᱮᱴᱟᱜ ᱡᱟᱹᱛ ᱠᱚ ᱟᱵᱚᱣᱟᱜ ᱡᱟᱦᱟᱱᱟᱜ ᱯᱨᱚᱯᱟᱨᱴᱤ, ᱥᱚᱢᱯᱚᱛᱤ, ᱡᱚᱢᱤ ᱡᱟᱭᱜᱟ ᱦᱟᱥᱟ ᱪᱮᱛᱟᱱ ᱨᱮᱠᱚ ᱫᱚᱠᱷᱚᱞ ᱠᱚ ᱪᱮᱥᱴᱟᱭᱟ ᱥᱮ ᱵᱟᱹᱲᱤᱡ ᱠᱚ ᱪᱮᱥᱴᱟᱭᱟ, ᱟᱵᱚ ᱚᱸᱰᱮ ᱢᱤᱫ ᱡᱩᱢᱤᱫ ᱵᱚᱱ ᱛᱟᱦᱮᱱᱟ᱾ ᱢᱟᱱᱮ ᱢᱤᱫ ᱠᱟᱛᱷᱟ ᱨᱮ ᱦᱚᱲ ᱫᱚ ᱦᱚᱲ ᱟᱰᱟ ᱜᱮ, ᱫᱤᱠᱩ ᱫᱚ ᱫᱤᱠᱩ ᱟᱰᱟ ᱜᱮ, ᱡᱟᱦᱟᱸ ᱫᱚ ᱡᱟᱦᱟᱸ ᱞᱮᱠᱟ ᱜᱮ ᱟᱵᱚ ᱫᱚ ᱦᱚᱲ ᱠᱟᱱᱟ ᱵᱚᱱ, ᱥᱟᱱᱛᱟᱲ ᱠᱟᱱᱟ ᱵᱚᱱ, ᱥᱟᱱᱛᱟᱲ ᱟᱰᱟ ᱨᱮᱜᱮ ᱵᱚᱱ ᱛᱟᱦᱮᱱᱚᱜ ᱢᱟ᱾ ᱟᱵᱚ ᱟᱛᱳ ᱨᱮ ᱢᱤᱫ ᱟᱛᱳ ᱨᱮᱵᱚᱱ ᱛᱟᱦᱮᱱ ᱠᱷᱟᱡ ᱟᱵᱚ ᱟᱛᱳ ᱨᱮᱱ ᱦᱟᱱᱟ ᱚᱲᱟᱜ ᱥᱚᱸᱜᱮ ᱱᱚᱣᱟ ᱚᱲᱟᱜ ᱥᱮ ᱵᱟᱝ ᱵᱚᱭᱦᱟ ᱵᱚᱭᱦᱟ ᱥᱮ ᱵᱟᱝ ᱠᱟᱠᱟ ᱵᱷᱟᱛᱤᱡᱟ ᱢᱟᱢᱟ ᱵᱷᱟᱜᱽᱱᱟᱹ ᱢᱤᱫᱴᱮᱱ ᱞᱟᱹᱲᱦᱟᱹᱭ ᱡᱷᱟᱜᱽᱲᱟ ᱦᱩᱭᱩᱜ ᱜᱮᱭᱟ᱾ ᱯᱚᱨᱤᱵᱟᱨ ᱨᱮ ᱢᱤᱫᱴᱮᱱ ᱥᱚᱢᱚᱥᱥᱟ ᱦᱩᱭᱩᱜ ᱜᱮᱭᱟ, ᱛᱚᱵᱮ ᱟᱛᱳ ᱨᱮ ᱞᱟᱹᱲᱦᱟᱹᱭ ᱡᱷᱟᱜᱽᱲᱟ ᱠᱟᱛᱮ ᱟᱵᱚ ᱫᱚ ᱱᱚᱣᱟ ᱤᱭᱩᱱᱤᱴ, ᱱᱚᱣᱟ ᱡᱩᱢᱤᱫ ᱫᱚ ᱟᱞᱚᱵᱚᱱ ᱨᱟᱹᱯᱩᱫ ᱢᱟ᱾ ᱠᱟᱨᱚᱱ ᱱᱤᱭᱟᱹ ᱡᱩᱢᱤᱫ ᱠᱟᱱ ᱜᱮᱭᱟ ᱞᱳᱠᱟᱞ ᱯᱟᱣᱟᱨ ᱫᱚ᱾ ᱫᱷᱚᱨᱟ ᱠᱟᱜ ᱢᱮ ᱟᱵᱚ ᱟᱛᱳ ᱨᱮᱱ ᱦᱚᱲ ᱢᱤᱫ ᱡᱩᱢᱤᱫ ᱢᱮᱱᱟᱜ ᱵᱚᱱᱟ, ᱛᱟᱦᱚᱞᱮ ᱠᱷᱟᱡ ᱫᱚ ᱟᱵᱚᱣᱟᱜ ᱚᱱᱟ ᱟᱛᱳ ᱨᱮᱭᱟᱜ ᱞᱳᱠᱟᱞ ᱯᱟᱣᱟᱨ ᱠᱟᱱᱟ᱾ ᱛᱟᱦᱚᱞᱮ ᱟᱰᱮ ᱯᱟᱥᱮ ᱡᱟᱦᱟᱸ ᱟᱛᱳ ᱢᱮᱱᱟᱜ, ᱩᱱᱠᱩ ᱟᱵᱚᱣᱟᱜ ᱟᱛᱳ ᱨᱮᱱ ᱠᱚᱲᱟ ᱠᱚ ᱧᱮᱞ ᱛᱮᱠᱚ ᱵᱚᱛᱚᱨᱚᱜᱼᱟ, ᱥᱮ ᱵᱟᱝ ᱠᱩᱲᱤ ᱜᱤᱫᱽᱨᱟᱹ ᱚᱱᱛᱮ ᱠᱚ ᱪᱟᱞᱟᱣ ᱞᱮᱱᱠᱷᱟᱡ ᱵᱟᱹᱲᱤᱡ ᱠᱟᱛᱷᱟ ᱡᱟᱦᱟᱱᱟᱜ ᱵᱟᱠᱚ ᱢᱮᱱ ᱜᱚᱫ ᱫᱟᱲᱮᱭᱟᱠᱚᱣᱟ, ᱥᱮ ᱵᱟᱝ ᱵᱟᱹᱦᱩ ᱠᱩᱲᱤ ᱪᱮᱛᱟᱱ ᱨᱮ ᱵᱟᱹᱲᱤᱡ ᱱᱚᱡᱚᱨ ᱵᱟᱠᱚ ᱫᱚᱦᱚᱭᱟ᱾ ᱟᱨ ᱡᱩᱢᱤ ᱡᱟᱭᱜᱟ ᱢᱟ ᱫᱚᱠᱷᱚᱞ ᱨᱮᱭᱟᱜ ᱥᱮ ᱵᱟᱝ ᱡᱩᱢᱤ ᱡᱟᱭᱜᱟ ᱪᱮᱛᱟᱱ ᱨᱮ ᱵᱤᱵᱟᱫ ᱨᱮᱭᱟᱜ ᱵᱮᱯᱟᱨ ᱦᱚᱸ ᱵᱟᱠᱚ ᱫᱚᱦᱚᱭᱟ᱾ ᱪᱮᱫᱟᱜ ᱥᱮ ᱩᱱᱠᱩ ᱦᱚᱸᱠᱚ ᱵᱟᱰᱟᱭᱟᱠᱚ ᱡᱮ ᱱᱩᱠᱩ ᱦᱚᱲ ᱢᱤᱫ ᱡᱩᱢᱤᱫ ᱜᱮᱭᱟ ᱠᱚ ᱟᱨ ᱫᱟᱲᱮ ᱜᱮᱭᱟ ᱠᱚ᱾ ᱟᱨ ᱢᱤᱫᱴᱮᱡ ᱫᱚ ᱟᱨᱦᱚᱸ ᱞᱳᱠᱟᱞ ᱯᱟᱣᱟᱨ ᱫᱚ ᱦᱩᱭᱩᱜ ᱠᱟᱱᱟ ᱪᱮᱫ, ᱯᱚᱧᱪᱟᱭᱮᱛ ᱮᱞᱟᱠᱟ ᱨᱮ᱾ ᱫᱷᱚᱨᱟ ᱠᱟᱜ ᱢᱮ ᱟᱵᱚᱣᱟᱜ ᱚᱱᱟ ᱯᱚᱧᱪᱟᱭᱮᱛ ᱨᱮ 10ᱴᱤ ᱟᱛᱳ ᱢᱮᱱᱟᱜᱼᱟ᱾ ᱱᱩᱠᱩ 10ᱴᱤ ᱟᱛᱳ ᱨᱮᱱ ᱦᱚᱲ ᱟᱵᱚ ᱢᱤᱫ ᱡᱩᱢᱤᱫ ᱜᱮᱭᱟ ᱵᱚᱱ, ᱡᱟᱦᱟᱸᱴᱟᱜ ᱵᱮᱯᱟᱨ ᱨᱮ, ᱥᱟᱢᱟᱡᱤᱠ ᱵᱮᱯᱟᱨ ᱛᱮ ᱥᱮ ᱵᱟᱝ ᱡᱟᱹᱛᱤᱵᱟᱫᱤ ᱵᱮᱯᱟᱨ ᱛᱮ ᱟᱵᱚ ᱵᱚᱱ ᱢᱤᱫ ᱜᱮᱭᱟ ᱵᱚᱱ᱾ ᱡᱟᱦᱟᱸ ᱫᱚ ᱯᱟᱧᱡᱟᱵᱤ ᱞᱮᱠᱟ ᱵᱚᱱ ᱢᱮᱱ ᱫᱟᱲᱮᱭᱟᱜᱼᱟ ᱵᱚᱱ᱾ ᱱᱩᱠᱩ ᱞᱮᱠᱟ ᱯᱟᱧᱡᱟᱵᱤ ᱫᱚ ᱩᱱᱠᱩ ᱟᱠᱚᱣᱟᱜ ᱡᱟᱹᱛ ᱞᱟᱹᱜᱤᱫ ᱫᱚ ᱟᱹᱰᱤ ᱢᱤᱫ ᱡᱩᱢᱤᱫ ᱜᱮᱭᱟ ᱠᱚ, ᱟᱠᱚᱣᱟᱜ ᱫᱷᱚᱨᱚᱢ ᱞᱟᱹᱜᱤᱫ ᱫᱚ, ᱥᱤᱠᱷ ᱫᱷᱚᱨᱚᱢ ᱞᱟᱹᱜᱤᱫ ᱫᱚ ᱟᱹᱰᱤ ᱢᱤᱫ ᱡᱩᱢᱤᱫ ᱜᱮᱭᱟ ᱠᱚ᱾ ᱛᱚ ᱚᱱᱟ ᱩᱱᱠᱩᱣᱟᱜ ᱢᱤᱫᱴᱮᱱ ᱞᱳᱠᱟᱞ ᱯᱟᱣᱟᱨ ᱠᱟᱱᱟ᱾ ᱛᱚ ᱟᱵᱚ ᱱᱚᱝᱠᱟ ᱯᱚᱧᱪᱟᱭᱮᱛ ᱮᱞᱟᱠᱟ ᱨᱮ ᱱᱚᱝᱠᱟ ᱞᱳᱠᱟᱞ ᱯᱟᱣᱟᱨ ᱵᱚᱱ ᱫᱚᱦᱚ ᱫᱟᱲᱮᱭᱟᱜ ᱠᱟᱱᱟ᱾ ᱛᱟᱦᱚᱞᱮ ᱞᱳᱠᱟᱞ ᱮᱞᱟᱠᱟ ᱨᱮ, ᱯᱚᱧᱪᱟᱭᱮᱛ ᱮᱞᱟᱠᱟ ᱨᱮ ᱟᱵᱚ ᱞᱳᱠᱟᱞ ᱯᱟᱣᱟᱨ ᱵᱚᱱ ᱫᱚᱦᱚ ᱫᱟᱲᱮᱭᱟᱜ ᱠᱟᱱᱟ ᱟᱵᱚ ᱛᱟᱞᱟᱨᱮ ᱡᱩᱢᱤᱫ ᱛᱟᱦᱮᱸ ᱫᱚᱦᱚ ᱠᱟᱛᱮ, ᱚᱱᱟ ᱯᱟᱨᱜᱟᱱᱟ ᱥᱤᱥᱴᱮᱢ ᱛᱮᱦᱚᱸ ᱵᱚᱱ ᱫᱚᱦᱚ ᱫᱟᱲᱮᱭᱟᱜ ᱠᱟᱱᱟ᱾ ᱟᱨ ᱡᱟᱦᱟᱸ ᱫᱚ ᱡᱚᱛᱚ ᱠᱷᱚᱱ ᱞᱟᱹᱴᱩ ᱞᱳᱠᱟᱞ ᱯᱟᱣᱟᱨ ᱫᱚ ᱵᱮᱱᱟᱣ ᱨᱮᱭᱟᱜ ᱫᱚ ᱦᱩᱭᱩᱜ ᱠᱟᱱᱟ ᱨᱟᱡᱽᱱᱤᱛᱤ᱾ ᱱᱤᱛᱚᱜ ᱫᱚ ᱦᱩᱭᱱᱟ ᱨᱟᱡᱽᱱᱤᱛᱤ᱾ ᱟᱛᱳ ᱨᱮᱭᱟᱜ ᱞᱳᱠᱟᱞ ᱯᱟᱣᱟᱨ ᱨᱟᱡᱽᱱᱤᱛᱤ ᱥᱮᱫ ᱞᱮᱠᱟᱛᱮ ᱟᱵᱚ ᱵᱚᱱ ᱵᱮᱱᱟᱣ ᱫᱟᱲᱮᱭᱟᱜᱼᱟ ᱣᱟᱨᱰ ᱢᱮᱢᱵᱟᱨ᱾ ᱛᱟᱦᱚᱞᱮ ᱠᱷᱟᱡ ᱫᱚ ᱟᱵᱚᱣᱟᱜ ᱩᱱᱤ ᱣᱟᱨᱰ ᱢᱮᱢᱵᱟᱨ ᱟᱵᱚᱣᱟᱜ ᱠᱟᱛᱷᱟ ᱟᱸᱡᱚᱢ ᱞᱟᱜᱟᱣ, ᱠᱟᱨᱚᱱ ᱩᱱᱤ ᱵᱟᱰᱟᱭᱟ ᱚᱱᱟ ᱟᱛᱳ ᱨᱮ 50ᱴᱤ ᱥᱮ ᱵᱟᱝ 60ᱴᱤ ᱯᱷᱮᱢᱮᱞᱤ ᱢᱮᱱᱟᱜᱼᱟ, ᱢᱟᱱᱮ ᱩᱱᱠᱩ ᱯᱷᱮᱢᱮᱞᱤ ᱡᱟᱦᱟᱸ ᱥᱮᱫ ᱠᱚ ᱪᱟᱞᱟᱜᱼᱟ, ᱤᱧ ᱩᱱᱤᱜᱮ ᱡᱤᱛᱟᱹᱜᱼᱟ᱾ ᱛᱟᱦᱚᱞᱮ ᱚᱱᱟ ᱟᱛᱳ ᱨᱮᱱ ᱦᱚᱲᱟᱜ ᱫᱚ ᱤᱧ ᱰᱷᱮᱨᱤᱧ ᱠᱟᱹᱢᱤᱭᱟ, ᱚᱱᱟ ᱟᱛᱳ ᱨᱮᱱ ᱦᱚᱲᱟᱜ ᱵᱟᱹᱲᱤᱡ ᱵᱟᱹᱧ ᱦᱩᱭ ᱦᱚᱪᱚᱣᱟᱜᱼᱟ᱾ ᱛᱚ ᱱᱚᱜᱼᱚᱭ ᱞᱳᱠᱟᱞ ᱯᱟᱣᱟᱨ ᱧᱟᱢᱚᱜ ᱠᱟᱱᱟ᱾ ᱛᱚ ᱯᱚᱧᱪᱟᱭᱮᱛ ᱮᱞᱟᱠᱟ ᱨᱮᱦᱚᱸ ᱫᱷᱚᱨᱟ ᱠᱟᱜ ᱢᱮ ᱚᱱᱠᱟ ᱟᱵᱚ 10ᱴᱤ ᱟᱛᱳ ᱢᱮᱱᱟᱜ ᱵᱚᱱ ᱠᱷᱟᱱ ᱢᱤᱫᱴᱮᱡ ᱯᱚᱧᱪᱟᱭᱮᱛ ᱨᱮ, ᱛᱚ 10ᱴᱤ ᱟᱛᱳ ᱨᱮᱱ ᱦᱚᱲ ᱟᱵᱚ ᱵᱚᱱ ᱢᱤᱫ ᱡᱩᱢᱤᱫ ᱜᱮᱭᱟ᱾ ᱛᱟᱦᱚᱞᱮ ᱱᱤᱛᱚᱜ ᱤᱞᱮᱠᱥᱚᱱ ᱵᱮᱯᱟᱨ ᱦᱮᱡ ᱮᱱᱟ ᱯᱚᱧᱪᱟᱭᱮᱛ ᱮᱨᱤᱭᱟ ᱨᱮ, ᱛᱟᱦᱚᱞᱮ ᱟᱵᱚ ᱢᱤᱫᱴᱮᱡ ᱜᱮ ᱵᱷᱳᱴ ᱵᱚᱱ ᱮᱢᱟᱭᱟ, ᱡᱟᱦᱟᱸᱭᱴᱟᱜ ᱜᱮᱵᱚᱱ ᱡᱤᱛᱟᱹᱣ ᱢᱤᱫᱴᱮᱡ ᱜᱮ᱾ ᱛᱟᱦᱚᱞᱮ ᱚᱸᱰᱮᱱᱤᱡ ᱯᱨᱚᱫᱷᱟᱱ ᱦᱚᱸᱭ ᱢᱮᱱᱟ, ᱚᱱᱟ ᱮᱞᱟᱠᱟ ᱨᱮᱱ, ᱚᱱᱟ ᱯᱚᱧᱪᱟᱭᱮᱛ ᱮᱞᱟᱠᱟ ᱨᱮᱱ ᱫᱤᱠᱩ ᱠᱚᱠᱚ ᱢᱮᱱᱟ, ᱡᱟᱦᱟᱸᱭ ᱯᱨᱚᱫᱷᱟᱱ ᱢᱮᱱᱟᱜ ᱠᱚ ᱢᱮᱱᱟ, ᱨᱟᱡᱽᱱᱤᱛᱤ ᱨᱮᱱ ᱡᱟᱦᱟᱸᱭ ᱯᱟᱣᱟᱨᱯᱷᱩᱞ ᱦᱚᱲ ᱠᱟᱱᱟ ᱠᱚ, ᱩᱱᱠᱩ ᱠᱚ ᱢᱮᱱᱟ, ᱵᱟᱝ, ᱱᱩᱠᱩ 10ᱴᱤ ᱫᱚ ᱥᱟᱱᱛᱟᱲ ᱠᱟᱱᱟ ᱠᱚ, ᱱᱩᱠᱩ ᱫᱚ ᱢᱤᱫ ᱡᱩᱢᱤᱫ ᱜᱮᱭᱟ ᱠᱚ, ᱱᱩᱠᱩ ᱫᱚ ᱟᱹᱰᱤ ᱯᱟᱣᱟᱨ ᱢᱮᱱᱟᱜ ᱛᱟᱠᱚᱣᱟ, ᱛᱟᱦᱚᱞᱮ ᱱᱩᱠᱩᱣᱟᱜ ᱤᱧ ᱠᱟᱹᱢᱤᱭᱟ, ᱱᱩᱠᱩ ᱥᱮᱫ ᱜᱤᱧ ᱛᱟᱦᱮᱱᱟ, ᱱᱩᱠᱩᱣᱟᱜ ᱵᱟᱹᱲᱤᱡ ᱵᱟᱹᱧ ᱦᱩᱭ ᱦᱚᱪᱚᱣᱟᱜᱼᱟ ᱡᱟᱦᱟᱸ ᱛᱤᱥ ᱦᱚᱸ, ᱟᱨ ᱱᱩᱠᱩᱣᱟᱜ ᱪᱮᱛᱟᱱ ᱨᱮ ᱵᱟᱹᱲᱤᱡ ᱟᱜ ᱮᱴᱟᱠ ᱫᱚ ᱵᱟᱹᱧ ᱠᱚᱨᱟᱣᱟ ᱤᱧ ᱦᱚᱸ, ᱟᱨ ᱵᱟᱹᱲᱤᱡ ᱞᱟᱹᱜᱤᱫ ᱦᱚᱸ ᱪᱤᱱᱛᱟᱹ ᱫᱷᱟᱨᱟ ᱵᱟᱹᱧ ᱦᱟᱛᱟᱣᱟ᱾ ᱛᱚ ᱱᱚᱜᱼᱚᱭ ᱨᱟᱡᱽᱱᱤᱛᱤ ᱥᱮᱫ ᱞᱮᱠᱟᱛᱮ ᱟᱨ ᱱᱚᱜᱼᱚᱭ ᱡᱩᱢᱤᱫ ᱫᱟᱨᱟᱭ ᱛᱮ ᱛᱮᱦᱮᱧ ᱫᱚ ᱢᱤᱫᱴᱮᱱ ᱱᱚᱜᱼᱚᱭ ᱯᱚᱧᱪᱟᱭᱮᱛ ᱮᱞᱟᱠᱟ ᱨᱮ ᱢᱤᱫᱴᱮᱱ ᱞᱳᱠᱟᱞ ᱯᱟᱣᱟᱨ, ᱟᱨᱦᱚᱸ ᱪᱮᱫ ᱦᱩᱭᱱᱟ, ᱛᱷᱟᱱᱟ ᱮᱞᱟᱠᱟ ᱨᱮ, ᱵᱞᱚᱠ ᱮᱞᱟᱠᱟ ᱨᱮ ᱢᱤᱫᱴᱮᱱ ᱞᱳᱠᱟᱞ ᱯᱟᱣᱟᱨ᱾ ᱵᱞᱚᱠ ᱮᱞᱟᱠᱟ ᱨᱮ ᱞᱳᱠᱟᱞ ᱯᱟᱣᱟᱨ ᱫᱚ ᱪᱮᱫ ᱞᱮᱠᱟ? ᱵᱞᱚᱠ ᱮᱞᱟᱠᱟ ᱨᱮᱦᱚᱸ ᱟᱵᱚ ᱯᱟᱨᱜᱟᱱᱟ ᱞᱮᱠᱟᱛᱮ ᱡᱩᱢᱤᱫ ᱵᱚᱱ ᱛᱟᱦᱮᱸ ᱫᱟᱲᱮᱭᱟᱜ ᱠᱟᱱᱟ᱾ ᱫᱷᱚᱨᱟᱣ ᱠᱟᱜ ᱢᱮ, ᱵᱞᱚᱠ ᱮᱞᱟᱠᱟ ᱨᱮ ᱟᱵᱚᱣᱟᱜ ᱟᱛᱳ ᱨᱮ 100 ᱟᱛᱳ ᱢᱮᱱᱟᱜ ᱠᱚᱣᱟ, ᱢᱤᱫᱴᱮᱱ ᱛᱷᱟᱱᱟ ᱮᱞᱟᱠᱟ ᱨᱮ ᱥᱮ ᱵᱟᱝ ᱢᱤᱫᱴᱮᱱ ᱵᱞᱚᱠ ᱮᱞᱟᱠᱟ ᱨᱮ 100 ᱟᱛᱳ ᱢᱮᱱᱟᱜ ᱠᱚᱣᱟ᱾ ᱛᱟᱦᱚᱞᱮ 100 ᱟᱛᱳ ᱨᱮᱱ ᱦᱚᱲ ᱟᱵᱚ ᱡᱩᱫᱤ ᱢᱤᱫ ᱥᱮᱫ ᱞᱮᱠᱟᱛᱮ ᱡᱩᱢᱤᱫ ᱵᱚᱱ ᱛᱟᱦᱮᱱ ᱠᱷᱟᱡ, ᱟᱵᱚᱣᱟᱜ ᱫᱷᱚᱨᱚᱢ ᱥᱮᱫ ᱞᱮᱠᱟᱛᱮ ᱥᱮ ᱵᱟᱝ ᱟᱵᱚᱣᱟᱜ ᱥᱚᱢᱟᱡᱽ ᱥᱮᱫ ᱞᱮᱠᱟᱛᱮ, ᱥᱟᱱᱛᱟᱲ ᱠᱟᱱᱟ ᱵᱚᱱ ᱵᱷᱟᱹᱭ, ᱥᱟᱱᱛᱟᱲ ᱢᱤᱫᱴᱮᱡ ᱠᱟᱛᱷᱟ ᱜᱮ, ᱥᱟᱱᱛᱟᱲ ᱫᱚ ᱥᱟᱱᱛᱟᱲ ᱟᱰᱟ ᱜᱮ, ᱫᱤᱠᱩ ᱫᱚ ᱫᱤᱠᱩ ᱟᱰᱟ ᱜᱮ᱾ ᱱᱤᱭᱟᱹ ᱠᱟᱛᱷᱟ ᱞᱮᱠᱟᱛᱮ ᱡᱩᱫᱤ ᱢᱤᱫ ᱡᱩᱢᱤᱫ ᱵᱚᱱ ᱛᱟᱦᱮᱸ ᱞᱮᱱᱠᱷᱟᱱ ᱢᱤᱫᱴᱮᱱ ᱵᱞᱚᱠ ᱨᱮᱱ ᱥᱮ ᱵᱟᱝ ᱢᱤᱫᱴᱮᱱ ᱛᱷᱟᱱᱟ ᱨᱮ 100 ᱟᱛᱳ ᱨᱮᱱ ᱦᱚᱲ, ᱛᱟᱦᱚᱞᱮ ᱚᱸᱰᱮᱱᱤᱡ ᱥᱮ ᱚᱱᱟ ᱮᱥᱮᱢᱵᱞᱤ ᱨᱮᱱ ᱦᱚᱲ, ᱵᱞᱚᱠ ᱢᱟᱱᱮ ᱮᱥᱮᱢᱵᱞᱤ, ᱫᱷᱚᱨᱟ ᱠᱟᱜ ᱢᱮ ᱢᱤᱫᱴᱮᱱ MLA, ᱛᱟᱦᱚᱞᱮ ᱩᱱᱤ ᱦᱚᱸ ᱥᱮ BDO ᱦᱚᱸ ᱥᱮ ᱛᱷᱟᱱᱟ ᱨᱮᱱ IC ᱦᱚᱸ, ᱩᱱᱤ ᱦᱚᱸᱭ ᱢᱮᱱᱟ ᱡᱮ ᱵᱟᱝ, ᱱᱚᱰᱮ 100 ᱟᱛᱳ ᱢᱮᱱᱟᱜᱼᱟ ᱥᱟᱱᱛᱟᱲᱟᱜ, ᱱᱩᱠᱩ 100 ᱟᱛᱳ ᱦᱚᱲ ᱞᱳᱠᱟᱞ ᱯᱟᱣᱟᱨ ᱢᱮᱱᱟᱜ ᱛᱟᱠᱚᱣᱟ, ᱢᱟᱱᱮ ᱱᱩᱠᱩ ᱢᱤᱫ ᱡᱩᱢᱤᱫ ᱜᱮᱭᱟ ᱠᱚ᱾ ᱛᱟᱦᱚᱞᱮ ᱱᱩᱠᱩᱣᱟᱜ ᱤᱧ, ᱱᱩᱠᱩ ᱫᱚ ᱟᱠᱚᱣᱟᱜ ᱦᱚᱠ ᱵᱟᱹᱧ ᱵᱟᱹᱜᱤᱭᱟᱜᱼᱟ, ᱱᱩᱠᱩᱣᱟᱜ ᱫᱚ ᱟᱠᱚᱣᱟᱜ ᱦᱚᱠ ᱵᱟᱹᱧ ᱮᱲᱮ ᱠᱚᱣᱟ, ᱱᱩᱠᱩ ᱫᱚ MLA ᱦᱚᱸᱭ ᱢᱮᱱᱟ ᱱᱩᱠᱩᱣᱟᱜ ᱦᱚᱠ ᱤᱧ ᱮᱢ ᱠᱟᱛᱟ ᱠᱚᱣᱟ᱾ ᱡᱟᱦᱟᱸ ᱫᱚ BDC member, panchayat ᱥᱚᱢᱤᱛᱤ, ᱡᱟᱦᱟᱸ ᱫᱚ ᱵᱞᱚᱠ ᱥᱚᱵᱷᱟᱯᱚᱛᱤ ᱵᱚᱱ ᱵᱮᱱᱟᱣ ᱠᱟᱫᱮ, ᱩᱱᱤ ᱦᱚᱸᱭ ᱢᱮᱱᱟ ᱡᱮ ᱵᱟᱝ, ᱱᱩᱠᱩ 100 ᱴᱤ ᱯᱷᱮᱢᱮᱞᱤ ᱢᱮᱱᱟᱜ ᱠᱚᱣᱟ, ᱱᱩᱠᱩ ᱢᱟᱱᱮ ᱡᱟᱦᱟᱸ, ᱟᱨ ᱱᱩᱠᱩ ᱡᱟᱦᱟᱸ ᱥᱮᱫ ᱠᱚ ᱪᱟᱞᱟᱜᱼᱟ ᱚᱱᱛᱮ ᱜᱮ ᱵᱞᱚᱠ ᱥᱚᱵᱷᱟᱯᱚᱛᱤ ᱵᱮᱱᱟᱜᱼᱟ, ᱢᱟᱱᱮ ᱩᱱᱠᱩ ᱨᱮᱱ ᱜᱮ ᱰᱷᱮᱨ MLA ᱵᱮᱱᱟᱜᱼᱟ, ᱢᱟᱱᱮ MLA ᱦᱚᱸᱭ ᱵᱮᱱᱟᱜᱼᱟ, ᱟᱵᱚᱨᱮᱱ ᱯᱚᱧᱪᱟᱭᱮᱛ ᱥᱚᱢᱤᱛᱤ ᱦᱚᱸ ᱰᱷᱮᱨ ᱠᱚ ᱵᱮᱱᱟᱜᱼᱟ, ᱟᱨ ᱵᱞᱚᱠ ᱡᱟᱦᱟᱸ ᱫᱚ ᱥᱚᱵᱷᱟᱯᱚᱛᱤ ᱦᱩᱭᱩᱜ ᱠᱟᱱᱟ, ᱩᱱᱤ ᱦᱚᱸ ᱟᱵᱚᱣᱟᱜ ᱠᱟᱛᱷᱟ ᱟᱸᱡᱚᱢ ᱛᱮᱭ ᱵᱚᱲᱦᱮᱜᱼᱟ᱾ ᱟᱨ ᱥᱮ ᱵᱟᱝ BDO, IC ᱩᱱᱠᱩ ᱢᱟᱠᱚ ᱢᱮᱱ ᱜᱮᱭᱟ ᱡᱮ ᱵᱟᱝ, ᱱᱩᱠᱩ 100 ᱯᱷᱮᱢᱮᱞᱤ ᱦᱚᱲ, ᱟᱛᱳ ᱨᱮᱱ ᱦᱚᱲ ᱟᱹᱰᱤ ᱡᱩᱢᱤᱫ ᱜᱮᱭᱟ ᱠᱚ, ᱱᱩᱠᱩᱣᱟᱜ ᱞᱳᱠᱟᱞ ᱯᱟᱣᱟᱨ ᱢᱮᱱᱟᱜᱼᱟ᱾ ᱛᱟᱦᱚᱞᱮ ᱠᱷᱟᱡ ᱫᱚ ᱱᱚᱣᱟ ᱢᱤᱫᱴᱮᱡ ᱵᱞᱚᱠ ᱨᱮ ᱪᱤᱠᱟᱹᱭᱮᱱᱟ, ᱟᱵᱚᱣᱟᱜ ᱛᱟᱭᱱᱚᱢ ᱨᱮ IC ᱦᱚᱸ ᱢᱮᱱᱟᱭᱟ, ᱛᱷᱟᱱᱟ ᱨᱮᱱ ᱦᱚᱲ ᱦᱚᱸ ᱢᱮᱱᱟᱭᱟ, ᱚᱯᱷᱤᱥᱟᱨ BDO ᱦᱚᱸ ᱢᱮᱱᱟᱭᱟ, MLA ᱦᱚᱸ ᱢᱮᱱᱟᱭᱟ, ᱟᱨ ᱵᱤᱡᱽᱱᱮᱥ ᱢᱮᱱ ᱦᱚᱸ ᱛᱟᱭᱱᱚᱢ ᱛᱮ ᱟᱵᱚᱣᱟᱜ ᱛᱟᱭᱱᱚᱢ ᱨᱮᱠᱚ ᱛᱟᱦᱮᱱᱚᱜᱼᱟ᱾ ᱛᱟᱦᱚᱞᱮ ᱱᱚᱜᱼᱚᱭ ᱢᱤᱫᱴᱮᱱ ᱵᱞᱚᱠ ᱮᱞᱟᱠᱟ ᱥᱮ ᱮᱥᱮᱢᱵᱞᱤ ᱮᱞᱟᱠᱟ ᱨᱮ ᱥᱮ ᱛᱷᱟᱱᱟ ᱮᱞᱟᱠᱟ ᱨᱮ ᱢᱤᱫᱴᱮᱱ ᱞᱳᱠᱟᱞ ᱯᱟᱣᱟᱨ ᱵᱚᱱ ᱧᱟᱢ ᱠᱮᱫᱟ᱾ ᱱᱤᱛᱚᱜ ᱢᱤᱫᱴᱮᱱ ᱞᱳᱠᱟᱞ ᱯᱟᱣᱟᱨ ᱦᱩᱭᱩᱜ ᱠᱟᱱᱟ ᱟᱨᱦᱚᱸ ᱰᱤᱥᱴᱨᱤᱠ ᱮᱞᱟᱠᱟ ᱨᱮ᱾ ᱰᱤᱥᱴᱨᱤᱠ ᱮᱞᱟᱠᱟ ᱨᱮᱦᱚᱸ ᱟᱵᱚ ᱯᱟᱨᱜᱟᱱᱟ ᱫᱟᱨᱟᱭ ᱛᱮ ᱟᱵᱚ ᱱᱚᱣᱟ ᱰᱤᱥᱴᱨᱤᱠ ᱮᱞᱟᱠᱟ ᱨᱮᱦᱚᱸ ᱟᱵᱚ ᱵᱚᱱ ᱡᱩᱢᱤᱫ ᱵᱚᱱ ᱛᱟᱦᱮᱸ ᱫᱟᱲᱮᱭᱟᱜ ᱠᱟᱱᱟ᱾ ᱟᱨ ᱰᱤᱥᱴᱨᱤᱠ ᱮᱞᱟᱠᱟ ᱨᱮᱦᱚᱸ ᱚᱱᱠᱟ ᱜᱮ ᱡᱩᱫᱤ ᱟᱵᱚ ᱵᱚᱱ ᱡᱩᱢᱤᱫ ᱵᱚᱱ ᱛᱟᱦᱮᱸ ᱞᱮᱱ ᱠᱷᱟᱡ ᱫᱷᱚᱨᱚᱢ ᱥᱮᱫ ᱞᱮᱠᱟᱛᱮ ᱥᱮ ᱵᱟᱝ ᱡᱟᱹᱛ ᱥᱮᱫ ᱞᱮᱠᱟᱛᱮ, ᱥᱮ ᱚᱱᱟ ᱢᱤᱫᱴᱮᱡ ᱠᱟᱛᱷᱟ ᱜᱮ, ᱦᱚᱲ ᱫᱚ ᱦᱚᱲ ᱟᱰᱟ ᱜᱮ, ᱫᱤᱠᱩ ᱫᱚ ᱫᱤᱠᱩ ᱟᱰᱟ ᱜᱮ, ᱦᱚᱲ ᱫᱚ ᱦᱚᱲ ᱟᱰᱟ ᱜᱮ, ᱱᱚᱣᱟ ᱠᱟᱛᱷᱟ ᱢᱮᱱ ᱠᱟᱛᱮ ᱡᱩᱫᱤ ᱟᱵᱚ ᱡᱩᱢᱤᱫ ᱵᱚᱱ ᱛᱟᱦᱮᱸ ᱞᱮᱱ ᱠᱷᱟᱡ ᱰᱤᱥᱴᱨᱤᱠ ᱞᱮᱵᱮᱞ ᱨᱮ, ᱛᱟᱦᱚᱞᱮ ᱠᱷᱟᱡ ᱫᱚ ᱰᱤᱥᱴᱨᱤᱠ ᱞᱮᱵᱮᱞ ᱨᱮᱦᱚᱸ ᱪᱤᱠᱟᱹᱭᱮᱱᱟ, ᱛᱤᱦᱤᱧ ᱡᱟᱦᱟᱸᱭ ᱫᱚ ᱡᱮᱞᱟ ᱯᱚᱨᱤᱥᱚᱫ ᱠᱚ ᱵᱮᱱᱟᱜ ᱛᱟᱵᱚᱱᱟ, ᱡᱮᱞᱟ ᱯᱚᱨᱤᱥᱚᱫ, ᱱᱩᱠᱩ ᱡᱮᱞᱟ ᱯᱚᱨᱤᱥᱚᱫ ᱜᱮ ᱰᱤᱥᱴᱨᱤᱠ ᱫᱚᱠᱚ ᱪᱟᱞᱟᱣᱟ᱾ ᱛᱟᱦᱚᱞᱮ ᱡᱮᱞᱟ ᱯᱚᱨᱤᱥᱚᱫ ᱨᱮᱱ ᱦᱚᱲ ᱠᱚ ᱢᱮᱱᱟ ᱡᱮ ᱵᱟᱝ, ᱱᱤᱭᱟᱹ ᱰᱤᱥᱴᱨᱤᱠ ᱨᱮ ᱫᱷᱚᱨᱟ ᱠᱟᱜ ᱢᱮ 1000 ᱯᱷᱮᱢᱮᱞᱤ, 1000 ᱟᱛᱳ ᱢᱮᱱᱟᱜᱼᱟ᱾ ᱛᱟᱦᱚᱞᱮ ᱠᱷᱟᱱ ᱱᱤᱭᱟᱹ ᱰᱤᱥᱴᱨᱤᱠ ᱨᱮ 1000 ᱥᱟᱱᱛᱟᱲ ᱟᱛᱳ ᱢᱮᱱᱟᱜᱼᱟ᱾ ᱱᱩᱠᱩ 1000 ᱥᱟᱱᱛᱟᱲ ᱟᱛᱳ ᱨᱮ ᱟᱭᱢᱟ ᱟᱛᱳ ᱨᱮᱱ ᱱᱩᱠᱩ ᱯᱚᱞᱤᱴᱤᱠᱟᱞ ᱦᱚᱲ ᱠᱚ ᱢᱮᱱᱟ ᱡᱮ ᱵᱟᱝ, ᱱᱩᱠᱩ ᱥᱟᱱᱛᱟᱲᱟᱜ ᱠᱟᱹᱢᱤ ᱜᱮ ᱦᱩᱭᱩᱜᱼᱟ᱾ ᱟᱨ DM ᱦᱚᱸᱭ ᱢᱮᱱᱟ ᱡᱮ ᱱᱩᱠᱩᱣᱟᱜ ᱡᱟᱦᱟᱸ ᱚᱫᱷᱤᱠᱟᱨ ᱢᱮᱱᱟᱜ ᱛᱟᱠᱚᱣᱟ, ᱱᱩᱠᱩᱣᱟᱜ ᱚᱫᱷᱤᱠᱟᱨ ᱫᱚ ᱤᱧ ᱵᱟᱹᱧ ᱮᱲᱮ ᱠᱚᱣᱟ᱾ ᱛᱟᱦᱚᱞᱮ ᱠᱷᱟᱡ ᱫᱚ ᱢᱤᱫᱴᱮᱱ ᱰᱤᱥᱴᱨᱤᱠ ᱢᱟᱱᱮ ᱦᱮᱡ ᱮᱱᱟ, ᱢᱤᱫᱴᱮᱱ ᱞᱳᱠᱥᱚᱵᱷᱟ ᱦᱮᱡ ᱮᱱᱟ, ᱱᱤᱭᱟᱹ ᱞᱳᱠᱥᱚᱵᱷᱟ ᱪᱷᱮᱛᱨᱚ ᱨᱮ ᱯᱟᱲᱟᱜᱼᱟ᱾ ᱤᱱᱟᱹ ᱠᱷᱟᱱ ᱛᱟᱦᱚᱞᱮ ᱠᱷᱟᱡ ᱩᱱᱤ MP ᱦᱚᱸᱭ ᱢᱮᱱᱟ, ᱩᱱᱤ MP ᱦᱚᱸᱭ ᱢᱮᱱᱟ ᱡᱮ ᱵᱟᱝ, ᱱᱩᱠᱩ ᱥᱟᱱᱛᱟᱲ ᱥᱮ ᱟᱹᱫᱤᱵᱟᱹᱥᱤ ᱫᱚ ᱤᱧ ᱵᱟᱹᱧ ᱮᱲᱮ ᱠᱚᱣᱟ, ᱱᱩᱠᱩᱣᱟᱜ ᱦᱚᱠ ᱚᱫᱷᱤᱠᱟᱨ ᱮᱢᱟ ᱠᱚ ᱦᱩᱭᱩᱜᱼᱟ᱾ ᱠᱟᱨᱚᱱ ᱱᱩᱠᱩ ᱱᱚᱣᱟ ᱰᱤᱥᱴᱨᱤᱠ ᱨᱮ ᱱᱩᱠᱩ 1000ᱴᱤ ᱯᱷᱮᱢᱮᱞᱤ ᱢᱮᱱᱟᱜ ᱠᱚᱣᱟ, ᱱᱩᱠᱩ 1000ᱴᱤ ᱯᱷᱮᱢᱮᱞᱤ ᱡᱟᱦᱟᱸ ᱥᱮᱫ ᱠᱚ ᱪᱟᱞᱟᱜᱼᱟ, ᱩᱱᱤᱜᱮ MP ᱡᱤᱛᱟᱹᱣ ᱫᱟᱲᱮᱭᱟᱜᱼᱟ᱾ ᱮᱱᱠᱷᱟᱱ ᱛᱟᱦᱚᱞᱮ ᱰᱤᱥᱴᱨᱤᱠ ᱦᱚᱸ, ᱰᱤᱥᱴᱨᱤᱠ ᱞᱮᱵᱮᱞ ᱨᱮᱦᱚᱸ ᱟᱵᱚ ᱱᱚᱝᱠᱟᱛᱮ ᱢᱤᱫᱴᱮᱱ ᱞᱳᱠᱟᱞ ᱯᱟᱣᱟᱨ ᱵᱚᱱ ᱟᱹᱜᱩ ᱫᱟᱲᱮ ᱠᱮᱫᱟ ᱰᱤᱥᱴᱨᱤᱠ ᱮᱞᱟᱠᱟ ᱨᱮᱦᱚᱸ᱾ ᱛᱟᱦᱚᱞᱮ ᱠᱷᱟᱡ ᱫᱚ ᱰᱤᱥᱴᱨᱤᱠ ᱞᱮᱵᱮᱞ ᱨᱮᱦᱚᱸ ᱱᱚᱝᱠᱟ ᱞᱳᱠᱟᱞ ᱯᱟᱣᱟᱨ ᱵᱚᱱ ᱟᱹᱜᱩ ᱞᱮᱠᱷᱟᱡ, ᱛᱟᱦᱚᱞᱮ ᱟᱵᱚ ᱯᱤᱪᱷᱚᱱ ᱨᱮ, ᱟᱵᱚᱣᱟᱜ ᱟᱱᱰᱟᱨ ᱨᱮ ᱥᱮ ᱟᱵᱚᱣᱟᱜ ᱠᱟᱛᱷᱟ ᱞᱮᱠᱟ ᱢᱤᱫ ᱜᱷᱟᱹᱲᱤᱡ ᱛᱮ DM ᱦᱚᱸᱭ ᱵᱚᱛᱚᱨᱚᱜᱼᱟ, DSP ᱦᱚᱸᱭ ᱵᱚᱛᱚᱨᱚᱜᱼᱟ, ᱡᱟᱦᱟᱸ ᱫᱚ ᱯᱩᱞᱤᱥ ᱞᱟᱭᱤᱱ ᱨᱮ DSP ᱵᱚᱱ ᱢᱮᱛᱟᱭ ᱠᱷᱟᱡ ᱛᱷᱟᱱᱟ ᱵᱟᱞᱟ ᱟᱸᱡᱚᱢ ᱜᱮ ᱞᱟᱜᱟᱣ ᱟᱭᱟ DSP ᱟᱜ ᱦᱩᱠᱩᱢ᱾ ᱟᱨ ᱥᱮ ᱵᱟᱝ DM office ᱨᱮ ᱡᱟᱦᱟᱸᱭ ᱥᱚᱵᱷᱟᱯᱚᱛᱤ, ᱱᱩᱠᱩ ᱡᱮᱞᱟ ᱯᱚᱨᱤᱥᱚᱫ ᱡᱤᱛᱟᱹᱣ ᱠᱟᱛᱮ ᱡᱟᱦᱟᱸ ᱥᱚᱵᱷᱟᱯᱚᱛᱤ ᱢᱮᱱᱟᱭᱟ, ᱰᱤᱥᱴᱨᱤᱠ ᱥᱚᱵᱷᱟᱯᱚᱛᱤ, ᱛᱚ ᱱᱩᱭ ᱦᱚᱸ ᱟᱵᱚᱣᱟᱜ ᱠᱟᱛᱷᱟ ᱟᱸᱡᱚᱢ ᱛᱮᱭ ᱵᱚᱲᱦᱮᱜᱼᱟ᱾ ᱪᱮᱫᱟᱜ? ᱩᱱᱤ ᱵᱟᱲᱟᱭᱟ ᱱᱚᱰᱮ 1000ᱴᱤ ᱯᱷᱮᱢᱮᱞᱤ ᱢᱮᱱᱟᱜ ᱠᱚᱣᱟ ᱰᱤᱥᱴᱨᱤᱠ ᱨᱮ, ᱱᱩᱠᱩ ᱡᱟᱦᱟᱸ ᱥᱮᱫ ᱠᱚ ᱪᱟᱞᱟᱜᱼᱟ, ᱢᱟᱱᱮ ᱩᱱᱠᱩ ᱜᱮ ᱱᱚᱰᱮᱱᱤᱡ ᱢᱟᱱᱮ ᱡᱮᱞᱟ ᱯᱚᱨᱤᱥᱚᱫ ᱫᱚ ᱰᱷᱮᱨ ᱠᱚ ᱡᱤᱛᱟᱹᱜᱼᱟ᱾ ᱛᱟᱦᱚᱞᱮ ᱞᱳᱠᱟᱞ ᱯᱟᱣᱟᱨ ᱟᱵᱚ ᱱᱚᱝᱠᱟ ᱛᱮᱵᱚᱱ ᱴᱤᱠᱟᱹᱣ ᱫᱚᱦᱚ ᱫᱟᱲᱮᱭᱟᱜ ᱠᱟᱱᱟ᱾ ᱟᱨ ᱱᱚᱣᱟ ᱠᱚ ᱪᱤᱠᱟᱛᱮ ᱥᱚᱢᱵᱷᱚᱵᱟ? ᱱᱚᱣᱟ ᱤᱧ ᱪᱮᱫ ᱤᱧ ᱢᱮᱱ ᱠᱮᱫ, ᱱᱚᱣᱟ ᱞᱳᱠᱟᱞ ᱯᱟᱣᱟᱨ ᱫᱚ ᱪᱤᱠᱟᱛᱮ ᱥᱚᱢᱵᱷᱚᱵᱟ? ᱢᱟᱱᱮ ᱢᱤᱫᱴᱮᱡ ᱜᱤᱧ ᱢᱮᱱ ᱠᱮᱫ ᱡᱟᱦᱟᱸ ᱫᱚ ᱟᱵᱚᱣᱟᱜ ᱥᱟᱢᱟᱡᱤᱠ ᱥᱚᱝᱜᱚᱴᱷᱚᱱ ᱡᱟᱦᱟᱸ ᱢᱮᱱᱟᱜᱼᱟ, ᱥᱚᱢᱟᱡᱽ ᱱᱤᱭᱮ ᱛᱮ ᱡᱟᱦᱟᱸᱭ ᱠᱚ ᱠᱟᱹᱢᱤ ᱠᱟᱱᱟ, ᱪᱮᱫ ᱞᱮᱠᱟᱧ ᱞᱟᱹᱭᱟ, ᱟᱹᱫᱤᱵᱟᱹᱥᱤ ᱥᱮᱸᱜᱮᱞ ᱚᱵᱷᱤᱡᱟᱱ, ᱪᱮᱫ ᱞᱮᱠᱟ ᱟᱹᱫᱤᱵᱟᱹᱥᱤ ᱵᱤᱠᱟᱥ ᱯᱚᱨᱤᱥᱚᱫᱽ, ᱢᱟᱹᱡᱷᱤ ᱢᱚᱦᱚᱞ, ᱟᱥᱮᱠᱟ᱾ ᱛᱚ ᱱᱩᱠᱩ ᱠᱚᱫᱚ ᱠᱚ ᱦᱩᱭᱩᱜ ᱠᱟᱱᱟ ᱟᱵᱚᱣᱟᱜ ᱥᱟᱶᱛᱟ ᱥᱚᱢᱟᱡᱽ ᱨᱮᱠᱚ ᱠᱟᱹᱢᱤ ᱠᱟᱱᱟ, ᱟᱨ ᱱᱩᱠᱩ ᱠᱚ ᱥᱚᱝᱜᱚᱴᱷᱚᱱ ᱫᱚᱠᱚ ᱦᱩᱭᱩᱜ ᱠᱟᱱᱟ ᱱᱮᱥᱱᱟᱞ ᱞᱮᱵᱮᱞ ᱞᱮᱠᱟ᱾ ᱱᱩᱠᱩ ᱫᱚ ᱱᱮᱥᱱᱟᱞ ᱞᱮᱵᱮᱞ ᱨᱮᱱ ᱥᱚᱝᱜᱚᱴᱷᱚᱱ ᱠᱟᱱᱟ ᱠᱚ, ᱡᱚᱛᱚ ᱡᱟᱭᱜᱟ ᱨᱮᱜᱮ ᱱᱩᱠᱩ ᱥᱚᱝᱜᱚᱴᱷᱚᱱ ᱨᱮᱱ ᱦᱚᱲ ᱫᱚᱢ ᱧᱟᱢ ᱠᱚᱣᱟ, ᱞᱤᱰᱟᱨ ᱫᱚᱢ ᱧᱟᱢ ᱠᱚᱣᱟ᱾ ᱛᱚᱵᱮ ᱱᱤᱛᱚᱜ ᱫᱚ ᱡᱚᱛᱚ ᱠᱷᱚᱡ ᱰᱷᱮᱨ ᱮ ᱠᱟᱹᱢᱤ ᱠᱟᱱᱟ, ᱢᱚᱡᱽ ᱮ ᱠᱟᱹᱢᱤ ᱠᱟᱱᱟ ᱥᱮᱸᱜᱮᱞ ᱚᱵᱷᱤᱡᱟᱱ ᱟᱨ ᱢᱟᱹᱡᱷᱤ ᱢᱚᱦᱚᱞ, ᱱᱩᱠᱤᱱ ᱜᱮ ᱢᱚᱡᱽ ᱠᱤᱱ ᱠᱟᱹᱢᱤ ᱠᱟᱱᱟ᱾ ᱟᱨ ᱱᱩᱠᱤᱱ ᱴᱷᱮᱡ ᱜᱮ ᱟᱯᱮ ᱯᱮ, ᱟᱨ ᱱᱟᱛᱮ ᱟᱵᱚ ᱱᱟᱛᱮ ᱫᱟᱨᱡᱤᱞᱤᱝ ᱩᱛᱛᱚᱨ ᱵᱚᱝᱜᱚ ᱥᱮᱫ ᱯᱮ ᱧᱮᱞ ᱞᱮᱠᱷᱟᱡ ᱫᱚ ᱟᱹᱫᱤᱵᱟᱹᱥᱤ ᱵᱤᱠᱟᱥ ᱯᱚᱨᱤᱥᱚᱫᱽ᱾ ᱛᱚ ᱱᱚᱣᱟ ᱠᱚ ᱥᱚᱝᱜᱚᱴᱷᱚᱱ ᱨᱮ ᱢᱤᱞᱟᱹᱣ ᱠᱟᱛᱮ ᱜᱮ ᱟᱵᱚ ᱞᱳᱠᱟᱞ ᱯᱟᱣᱟᱨ ᱵᱚᱱ ᱵᱮᱱᱟᱣ ᱫᱟᱲᱮᱭᱟᱜ ᱠᱟᱱᱟ᱾ ᱟᱨ ᱨᱟᱡᱽᱱᱤᱛᱤ ᱨᱮ ᱱᱚᱝᱠᱟ, ᱢᱟᱱᱮ, ᱟᱵᱚᱣᱟᱜ ᱥᱚᱝᱜᱚᱴᱷᱚᱱ ᱠᱷᱚᱡ ᱜᱮ ᱟᱵᱚ ᱫᱚ ᱨᱟᱡᱽᱱᱤᱛᱤ ᱨᱮ ᱡᱩᱢᱤᱫ ᱵᱚᱱ ᱛᱟᱦᱮᱱᱟ ᱟᱨ ᱢᱤᱫ ᱥᱮᱫ ᱜᱮ ᱵᱷᱳᱴ ᱵᱚᱱ ᱮᱢᱟ᱾ ᱛᱟᱦᱚᱞᱮ ᱠᱷᱟᱡ ᱫᱚ ᱱᱚᱝᱠᱟᱱ ᱞᱳᱠᱟᱞ ᱯᱟᱣᱟᱨ ᱵᱚᱱ ᱦᱟᱢᱮᱴ ᱞᱮᱠᱷᱟᱡ ᱚᱠᱚᱭ ᱵᱤᱡᱽᱱᱮᱥ ᱵᱟᱞᱟ ᱦᱚᱸ ᱥᱮ ᱵᱟᱝ ᱚᱠᱚᱭ MLA, MP ᱦᱚᱸ ᱟᱵᱚᱣᱟᱜ ᱡᱩᱢᱤ ᱡᱟᱭᱜᱟ ᱵᱟᱠᱚ ᱦᱟᱛᱟᱣ ᱫᱟᱲᱮᱭᱟᱜᱼᱟ ᱟᱨ ᱟᱵᱚᱣᱟᱜ ᱡᱩᱢᱤ ᱡᱟᱭᱜᱟ ᱨᱮ ᱵᱟᱹᱲᱤᱡ ᱱᱚᱡᱚᱨ ᱜᱮ ᱵᱟᱠᱚ ᱜᱩᱱᱟᱹᱱ ᱫᱟᱲᱮᱭᱟᱜᱼᱟ ᱠᱚ᱾ ᱮᱱᱠᱷᱟᱱ ᱢᱤᱫᱴᱮᱱ BLRO officer ᱦᱚᱸ, ᱢᱟᱱᱮ ᱞᱮᱱᱰ ᱚᱯᱷᱤᱥᱟᱨ ᱦᱚᱸᱭ ᱵᱚᱛᱚᱨᱚᱜᱼᱟ ᱡᱮ ᱵᱟᱝ, ᱤᱧ ᱡᱟᱦᱟᱸ ᱞᱮᱠᱟ ᱵᱟᱹᱧ ᱠᱟᱹᱢᱤᱭᱟ, ᱥᱮ ᱛᱷᱟᱱᱟ ᱨᱮᱱ ᱦᱚᱲ ᱦᱚᱸ ᱡᱟᱦᱟᱸ ᱞᱮᱠᱟ ᱵᱟᱠᱚ ᱵᱚᱛᱚᱨᱚᱜᱼᱟ ᱠᱚ, ᱡᱟᱦᱟᱸᱭ ᱵᱤᱡᱽᱱᱮᱥ ᱢᱮᱱᱟᱜ ᱠᱟᱛᱷᱟ ᱵᱟᱠᱚ ᱟᱸᱡᱚᱢᱟ᱾ ᱛᱟᱦᱚᱞᱮ ᱠᱷᱟᱡ ᱫᱚ ᱟᱵᱚᱣᱟᱜ ᱡᱩᱢᱤ ᱡᱟᱭᱜᱟ, ᱟᱵᱚᱣᱟᱜ ᱥᱚᱢᱟᱡᱽ ᱨᱮᱭᱟᱜ ᱯᱨᱚᱯᱟᱨᱴᱤ, ᱟᱵᱚᱣᱟᱜ ᱢᱟᱹᱱ ᱥᱚᱱᱢᱟᱱ, ᱟᱵᱚ ᱡᱟᱦᱟᱸ ᱠᱚᱢᱡᱩᱨᱤ ᱠᱚ ᱧᱮᱞᱮᱫ ᱵᱚᱱᱟ ᱠᱚ, ᱟᱹᱫᱤᱵᱟᱹᱥᱤ ᱫᱚᱠᱚ ᱵᱚᱠᱟ ᱜᱮᱭᱟ, ᱱᱚᱜᱼᱚ ᱱᱚᱝᱠᱟ ᱠᱚ ᱧᱮᱞᱮᱫ ᱵᱚᱱ, ᱱᱚᱣᱟ ᱠᱷᱚᱱ ᱦᱚᱸᱵᱚᱱ ᱵᱟᱧᱪᱟᱣ ᱫᱟᱲᱮᱭᱟᱜ ᱠᱟᱱᱟ ᱱᱤᱭᱟᱹ ᱞᱳᱠᱟᱞ ᱯᱟᱣᱟᱨ ᱤᱭᱩᱡᱽ ᱠᱟᱛᱮ᱾ ᱢᱟ ᱛᱚᱵᱮ ᱮᱱᱠᱷᱟᱱ ᱯᱮ ᱵᱩᱡᱷᱟᱹᱣ ᱠᱮᱫᱟ ᱞᱳᱠᱟᱞ ᱯᱟᱣᱟᱨ ᱫᱚ ᱪᱮᱫ ᱠᱟᱱᱟ᱾ ᱟᱨ ᱞᱳᱠᱟᱞ ᱯᱟᱣᱟᱨ ᱞᱮᱠᱟᱱᱟᱜ ᱟᱨᱦᱚᱸ ᱤᱧ ᱢᱚᱡᱽ ᱢᱚᱡᱟᱜ ᱵᱷᱤᱰᱤᱭᱳᱧ ᱟᱹᱜᱩᱭᱟ ᱱᱤᱭᱟᱹ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱨᱮ᱾ ᱥᱟᱱᱛᱟᱞ ᱥᱚᱢᱟᱡᱽ ᱟᱵᱚᱣᱟᱜ ᱞᱟᱦᱟᱜ ᱞᱟᱹᱜᱤᱫ ᱚᱱᱠᱟᱱᱟᱜ ᱵᱷᱤᱰᱤᱭᱳᱧ ᱟᱹᱜᱩᱭᱟ᱾ ᱮᱱᱠᱷᱟᱱ ᱚᱠᱚᱭ ᱠᱚ ᱱᱤᱭᱟᱹ ᱵᱷᱤᱰᱤᱭᱳ ᱯᱮ ᱠᱩᱥᱤᱭᱟᱫᱟ, ᱟᱯᱮ ᱞᱟᱭᱤᱠ ᱯᱮ, ᱵᱟᱯᱮ ᱠᱩᱥᱤᱭᱟᱜ ᱛᱟᱵᱚᱱ ᱠᱷᱟᱡ ᱰᱤᱥᱞᱟᱭᱤᱠ ᱦᱚᱴᱚ ᱠᱟᱜ ᱯᱮ ᱱᱤᱭᱟᱹ ᱵᱷᱤᱰᱤᱭᱳ ᱨᱮ, ᱟᱨ ᱯᱮ ᱱᱟᱣᱟ ᱜᱮ ᱛᱟᱵᱚᱱ ᱠᱷᱟᱡ ᱟᱯᱮ ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱟᱨ ᱠᱚᱢ ᱥᱮ ᱠᱚᱢ ᱱᱤᱭᱟᱹ ᱵᱷᱤᱰᱤᱭᱳ ᱫᱚ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ, ᱠᱚᱢ ᱥᱮ ᱠᱷᱚᱡ ᱫᱚ ᱵᱟᱝ, ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ ᱱᱤᱭᱟᱹ ᱵᱷᱤᱰᱤᱭᱳ ᱫᱚ, ᱛᱟᱠᱤ ᱱᱤᱭᱟᱹ ᱞᱳᱠᱟᱞ ᱯᱟᱣᱟᱨ ᱠᱚ ᱵᱩᱡᱷᱟᱹᱣ ᱫᱟᱲᱮᱭᱟᱜᱼᱟ ᱟᱵᱚᱨᱮᱱ ᱥᱟᱱᱛᱟᱲ ᱦᱚᱲ, ᱟᱨ ᱟᱠᱚᱣᱟᱜ ᱯᱨᱚᱯᱟᱨᱴᱤ ᱡᱩᱢᱤ ᱡᱟᱭᱜᱟ ᱠᱚ ᱵᱟᱧᱪᱟᱣ ᱫᱟᱲᱮᱭᱟᱜᱼᱟ, ᱟᱨ ᱟᱵᱚ ᱢᱤᱫᱴᱮᱱ ᱡᱩᱢᱤᱫ ᱫᱟᱲᱮᱭᱟᱜ ᱵᱚᱱ ᱢᱟ᱾ ᱡᱩᱢᱤᱫ ᱦᱚᱸ ᱟᱹᱰᱤ ᱞᱟᱹᱴᱩ ᱡᱤᱱᱤᱥ ᱠᱟᱱᱟ, ᱫᱚᱨᱠᱟᱨ ᱠᱟᱱᱟ, ᱟᱨ ᱱᱚᱣᱟ ᱡᱩᱢᱤᱫ ᱫᱟᱨᱟᱭ ᱛᱮᱜᱮ ᱞᱳᱠᱟᱞ ᱯᱟᱣᱟᱨ ᱵᱚᱱ ᱧᱟᱢᱟ᱾ ᱢᱟ ᱮᱱᱠᱷᱟᱱ ᱱᱤᱭᱟᱹ ᱞᱳᱠᱟᱞ ᱯᱟᱣᱟᱨ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱢᱩᱪᱟᱹᱫ ᱨᱮ ᱡᱚᱦᱟᱨ᱾